ᱡᱚᱦᱟᱨ ᱜᱮ ᱜᱟᱛᱮ ᱠᱚ, ᱤᱧ ᱵᱤᱨᱮᱱᱫᱨᱚ ᱥᱚᱨᱮᱱ ᱟᱨ ᱟᱯᱮ ᱯᱮ ᱧᱮᱞᱮᱫ ᱥᱟᱱᱛᱟᱞᱤ ᱟᱲᱟᱝ ᱤᱭᱩᱴᱩᱵᱽ ᱪᱮᱱᱮᱞ᱾ ᱛᱚ ᱛᱮᱦᱮᱧ ᱫᱚ ᱡᱮᱛᱮ ᱠᱷᱚᱱ ᱢᱟᱲᱟᱝ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱨ ᱡᱚᱛᱚ ᱵᱚᱸᱜᱟ ᱵᱩᱨᱩ ᱠᱚ ᱤᱧ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱥᱮ ᱜᱚᱰ ᱡᱚᱦᱟᱨ ᱤᱧ ᱪᱟᱞ ᱟᱠᱚᱣᱟ᱾ ᱪᱮᱫᱟᱜ ᱥᱮ ᱱᱩᱠᱩ ᱠᱚᱣᱟᱜ ᱫᱟᱭᱟ ᱫᱩᱞᱟᱹᱲ ᱛᱮ, ᱛᱷᱩᱢ ᱟᱥᱤᱥ ᱛᱮᱜᱮ ᱯᱟᱞᱮ ᱤᱧ ᱱᱚᱜᱼᱚᱭ ᱪᱮᱴᱷᱟ ᱨᱩᱣᱟᱹᱲ ᱮᱱᱟ᱾ ᱱᱚᱣᱟ ᱠᱷᱚᱱ ᱢᱟᱲᱟᱝ ᱤᱧ 20-25 ᱫᱤᱱ ᱜᱟᱱ ᱨᱩᱣᱟᱹᱜ ᱠᱟᱱ ᱛᱟᱦᱮᱱᱟᱹᱧ ᱟᱨ ᱟᱹᱰᱤ ᱢᱩᱥᱠᱤᱞ ᱨᱮᱜᱤᱧ ᱛᱟᱦᱮᱸ ᱠᱟᱱᱟ, ᱢᱮᱱᱠᱷᱟᱱ ᱱᱚᱜᱼᱚᱭ ᱤᱧ ᱪᱮᱴᱷᱟ ᱨᱩᱣᱟᱹᱲ ᱮᱱᱟ ᱟᱨ ᱟᱵᱚ ᱱᱤᱛᱚᱜ ᱵᱚᱱ ᱜᱟᱞᱢᱟᱨᱟᱣᱮᱫᱼᱟ᱾ ᱛᱚ ᱛᱮᱦᱮᱧ ᱡᱟᱦᱟᱸ ᱛᱷᱟᱢᱵᱽᱱᱮᱞ ᱨᱮᱯᱮ ᱧᱮᱞ ᱠᱮᱫ ᱞᱮᱠᱟ ᱡᱮ ᱠᱚᱢ ᱩᱢᱮᱨ ᱨᱮ ᱵᱟᱯᱞᱟ, ᱠᱩᱲᱤ ᱜᱤᱫᱽᱨᱟᱹ ᱱᱮᱛᱟᱨ ᱠᱚᱢ ᱩᱢᱮᱨ ᱨᱮᱵᱚᱱ ᱵᱟᱯᱞᱟᱭᱮᱫ ᱠᱚᱣᱟ ᱥᱮ ᱠᱚᱲᱟ ᱜᱤᱫᱽᱨᱟᱹ ᱦᱚᱸ ᱠᱚᱢ ᱩᱢᱮᱨ ᱨᱮᱵᱚᱱ ᱵᱟᱯᱞᱟᱭᱮᱫ ᱠᱚᱣᱟ᱾ ᱛᱚ ᱱᱚᱣᱟ ᱨᱮᱱᱟᱜ ᱟᱜᱟᱢ ᱫᱤᱱ ᱨᱮ ᱪᱮᱫ ᱵᱟᱹᱲᱤᱡ ᱦᱩᱭ ᱫᱟᱲᱮᱭᱟᱜᱼᱟ ᱥᱮ ᱩᱱᱤᱭᱟᱜ ᱡᱤᱱᱫᱮᱜᱤ ᱨᱮ ᱪᱮᱫ ᱵᱟᱹᱲᱤᱡ ᱦᱩᱭ ᱫᱟᱲᱮᱭᱟᱜᱼᱟ, ᱱᱚᱣᱟ ᱵᱟᱵᱚᱫ ᱛᱮ ᱛᱮᱦᱮᱧ ᱵᱚᱱ ᱱᱚᱰᱮ ᱵᱚᱱ ᱥᱟᱞᱟ ᱜᱚᱪᱷᱟᱭᱟ᱾ ᱛᱚ ᱱᱚᱣᱟ ᱦᱚᱸ ᱢᱤᱫᱴᱮᱱ ᱟᱹᱰᱤ ᱢᱟᱨᱟᱝ ᱯᱨᱚᱵᱞᱮᱢ ᱠᱟᱱ ᱜᱮᱭᱟ ᱥᱮ ᱟᱹᱰᱤ ᱢᱟᱨᱟᱝ ᱪᱤᱱᱛᱟᱹ ᱨᱮᱱᱟᱜ ᱠᱟᱛᱷᱟ ᱠᱟᱱ ᱜᱮᱭᱟ ᱡᱮ ᱱᱮᱛᱟᱨ ᱠᱩᱲᱤ ᱜᱤᱫᱽᱨᱟᱹ ᱠᱚ ᱟᱯᱱᱟᱨ ᱛᱮᱦᱚᱸ ᱠᱚ ᱪᱟᱞᱟᱜ ᱠᱟᱱ ᱜᱮᱭᱟ ᱟᱨ ᱜᱚ-ᱵᱟᱵᱟᱣᱟᱜ ᱡᱟᱦᱟᱸ ᱢᱟᱱ ᱤᱡᱽᱡᱚᱛ ᱠᱟᱱᱟ, ᱚᱱᱟ ᱞᱮᱵᱮᱫ ᱞᱚᱴᱚᱢ ᱠᱟᱛᱮ ᱠᱚ ᱪᱟᱞᱟᱜ ᱠᱟᱱ ᱜᱮᱭᱟ᱾ ᱢᱮᱱᱠᱷᱟᱱ ᱮᱱᱛᱮ ᱨᱮᱦᱚᱸ ᱢᱤᱫ ᱵᱟᱨ ᱜᱤᱫᱽᱨᱟᱹ ᱱᱚᱝᱠᱟ ᱢᱮᱱᱟᱜ ᱠᱚᱣᱟ ᱡᱟᱦᱟᱸᱭ ᱫᱚ ᱚᱞ ᱯᱟᱲᱦᱟᱣ ᱪᱮᱛᱟᱱ ᱨᱮ ᱥᱮ ᱡᱤᱵᱚᱱ ᱪᱮᱛᱟᱱ ᱨᱮ ᱪᱤᱱᱛᱟᱹ ᱵᱷᱟᱵᱽᱱᱟ ᱛᱟᱦᱮᱱ ᱛᱟᱠᱚᱣᱟ᱾ ᱟᱫᱚ ᱤᱧᱟᱹᱜ ᱢᱮᱱ ᱞᱮᱠᱟ ᱛᱮᱫᱚ ᱡᱟᱦᱟᱸᱭ ᱜᱤᱫᱽᱨᱟᱹ ᱥᱮ ᱡᱟᱦᱟᱸᱭ ᱜᱤᱫᱽᱨᱟᱹ ᱵᱟᱭ ᱢᱚᱱᱮᱭᱮᱫ ᱨᱮᱦᱚᱸ, ᱡᱩᱫᱤ ᱩᱱᱤ ᱜᱤᱫᱽᱨᱟᱹ ᱞᱟᱹᱜᱤᱫ ᱟᱢᱟᱜ ᱵᱮᱥ ᱦᱩᱫᱤᱥ ᱢᱮᱱᱟᱜᱼᱟ, ᱛᱚ ᱩᱱᱤ ᱫᱚ ᱟᱢ ᱯᱟᱲᱦᱟᱜ ᱞᱟᱹᱜᱤᱫ ᱢᱮᱛᱟᱭ ᱢᱮ᱾ ᱟᱨ ᱛᱤᱱᱟᱹᱜ ᱫᱤᱱ ᱦᱟᱹᱵᱤᱡ ᱩᱱᱤᱭᱟᱜ ᱩᱢᱮᱨ ᱵᱟᱝ ᱦᱩᱭᱩᱜᱼᱟ, ᱛᱤᱱᱟᱹᱜ ᱫᱤᱱ ᱦᱟᱹᱵᱤᱡ ᱵᱟᱯᱞᱟ ᱨᱮᱱᱟᱜ ᱩᱢᱮᱨ ᱵᱟᱝ ᱦᱩᱭᱩᱜᱼᱟ, ᱮᱱᱠᱟ ᱢᱟ ᱟᱵᱚ 18 ᱵᱚᱪᱷᱚᱨ ᱥᱚᱨᱠᱟᱨ ᱥᱮᱫ ᱠᱷᱚᱱ ᱮ ᱴᱷᱟᱹᱣᱠᱟᱹ ᱟᱠᱟᱫᱼᱟ᱾ ᱛᱚ ᱵᱩᱡᱷᱟᱹᱣ ᱠᱟᱢ, ᱥᱚᱨᱠᱟᱨ ᱦᱚᱸ ᱢᱤᱫᱴᱮᱱ ᱵᱮᱥ ᱢᱮᱱ ᱠᱟᱛᱮ ᱜᱮ ᱥᱮ ᱩᱱᱤ ᱦᱚᱸ ᱡᱟᱦᱟᱱᱟᱜ ᱛᱩᱞᱟᱹ ᱡᱚᱠᱷᱟ ᱠᱟᱛᱮ ᱜᱮ ᱚᱱᱟᱭ ᱴᱷᱟᱹᱣᱠᱟᱹ ᱠᱟᱜᱼᱟ ᱡᱮ 18 ᱵᱚᱪᱷᱚᱨ ᱯᱚᱨᱮ ᱜᱮ ᱠᱩᱲᱤ ᱜᱤᱫᱽᱨᱟᱹ ᱵᱟᱯᱞᱟ ᱞᱮᱠᱷᱟᱡ ᱵᱮᱥ ᱦᱩᱭᱩᱜᱼᱟ᱾ ᱪᱮᱫᱟᱜ ᱥᱮ ᱠᱩᱲᱤ ᱜᱤᱫᱽᱨᱟᱹ ᱵᱟᱯᱞᱟ ᱠᱟᱛᱮᱫ ᱫᱚ ᱮᱠᱮᱱ ᱵᱟᱯᱞᱟ ᱥᱩᱢᱩᱝ ᱨᱮᱫᱚ ᱵᱟᱭ ᱛᱟᱦᱮᱱᱟ, ᱵᱟᱯᱞᱟ ᱠᱟᱛᱮᱫ ᱩᱱᱤ ᱚᱸᱰᱮᱱᱟᱜ ᱜᱷᱟᱨᱚᱸᱡᱽ ᱪᱟᱞᱟᱣ ᱦᱩᱭᱩᱜ ᱛᱟᱭᱟ᱾ ᱚᱱᱟ ᱛᱟᱭᱚᱢ ᱩᱱᱠᱩ ᱠᱚ ᱥᱟᱸᱜᱮᱜᱼᱟ᱾ ᱛᱚ ᱥᱟᱸᱜᱮ ᱚᱠᱛᱮ ᱩᱱᱤᱭᱟᱜ ᱦᱚᱲᱢᱚ ᱡᱩᱫᱤ ᱱᱤᱯᱷᱩᱴ ᱵᱟᱝ ᱛᱟᱦᱮᱱᱟ, ᱥᱮ ᱩᱱᱤᱭᱟᱜ ᱦᱚᱲᱢᱚ ᱡᱩᱫᱤ ᱵᱟᱝ ᱯᱩᱨᱟᱹᱣ ᱠᱚᱜᱼᱟ, ᱩᱱᱤᱭᱟᱜ ᱦᱚᱲᱢᱚ ᱵᱮᱥᱛᱮ ᱵᱟᱝ ᱵᱮᱱᱟᱣ ᱠᱚᱜᱼᱟ, ᱛᱚ ᱩᱱ ᱚᱠᱛᱚ ᱦᱚᱸ ᱩᱱᱤᱭᱟᱜ ᱡᱤᱵᱚᱱ ᱨᱮ ᱯᱨᱚᱵᱞᱮᱢ ᱦᱩᱭ ᱫᱟᱲᱮᱭᱟᱜᱼᱟ, ᱥᱮ ᱩᱱᱤᱭᱟᱜ ᱦᱚᱲᱢᱚ ᱨᱮ ᱵᱟᱹᱲᱤᱡ ᱦᱩᱭ ᱫᱟᱲᱮᱭᱟᱜᱼᱟ᱾ ᱱᱚᱣᱟ ᱢᱤᱫᱴᱮᱱ ᱯᱨᱚᱵᱞᱮᱢ ᱠᱟᱱᱟ᱾ ᱫᱚᱥᱟᱨᱟᱜ ᱠᱟᱱᱟ, ᱡᱩᱫᱤ ᱩᱱᱤ ᱠᱩᱲᱤ ᱜᱤᱫᱽᱨᱟᱹ ᱢᱮᱴᱨᱤᱠ ᱦᱟᱹᱵᱤᱡ ᱦᱚᱸ ᱵᱟᱭ ᱯᱟᱲᱦᱟᱣ ᱠᱚᱜ ᱠᱟᱱᱟ, ᱛᱚᱵᱮ ᱠᱷᱟᱱ ᱪᱤᱠᱟᱹᱜ ᱠᱟᱱᱟ ᱡᱮ ᱩᱱᱤ ᱜᱤᱫᱽᱨᱟᱹ ᱩᱱᱟᱹᱜ ᱦᱩᱫᱤᱥ ᱵᱟᱝ ᱛᱟᱦᱮᱱ ᱛᱟᱭᱟ᱾ ᱟᱨ ᱩᱱᱟᱹᱜ ᱦᱩᱫᱤᱥ ᱵᱟᱝ ᱛᱟᱦᱮᱱ ᱛᱟᱭ ᱠᱷᱟᱱ, ᱩᱱᱤ ᱡᱚᱠᱷᱚᱱ ᱩᱱᱤᱨᱮᱱ ᱜᱤᱫᱟᱹᱨ ᱯᱤᱫᱟᱹᱨ ᱠᱚ ᱦᱩᱭᱩᱜᱼᱟ, ᱛᱚᱠᱷᱚᱱ ᱩᱱᱠᱩ ᱪᱮᱫ ᱞᱮᱠᱟ ᱠᱟᱛᱮ ᱯᱟᱲᱦᱟᱣ ᱠᱚᱣᱟ ᱥᱮ ᱪᱮᱫ ᱞᱮᱠᱟ ᱠᱟᱛᱮ ᱡᱚᱛᱚᱱ ᱠᱚᱣᱟ, ᱚᱱᱟ ᱨᱮᱱᱟᱜ ᱦᱚᱸ ᱩᱱᱟᱹᱜ ᱪᱤᱱᱛᱟᱹ ᱵᱷᱟᱵᱽᱱᱟ ᱵᱟᱝ ᱛᱟᱦᱮᱱ ᱛᱟᱭᱟ᱾ ᱟᱨ ᱛᱮᱥᱟᱨ ᱠᱟᱛᱷᱟ ᱱᱚᱣᱟ ᱠᱟᱱᱟ ᱡᱮ ᱩᱱᱤ ᱜᱤᱫᱽᱨᱟᱹ ᱩᱱᱟᱹᱜ ᱦᱩᱸᱥᱤᱭᱟᱹᱨ ᱵᱟᱭ ᱛᱟᱦᱮᱱᱟ᱾ ᱟᱨ ᱩᱱᱟᱹᱜ ᱦᱩᱸᱥᱤᱭᱟᱹᱨ ᱵᱟᱭ ᱛᱟᱦᱮᱱ ᱠᱷᱟᱹᱛᱤᱨ ᱛᱮ ᱩᱱᱤ ᱡᱟᱦᱟᱸᱭ ᱴᱷᱮᱱ ᱟᱵᱚ ᱵᱚᱱ ᱡᱟᱶᱟᱭᱮᱫ ᱠᱟᱱᱟ, ᱩᱱᱤ ᱦᱚᱸ ᱩᱱᱤᱭᱟᱜ ᱢᱟᱱᱟ ᱵᱟᱨᱚᱱ ᱵᱟᱭ ᱟᱸᱡᱚᱢᱟ ᱟᱨ ᱩᱱᱤ ᱟᱭᱟᱜ ᱢᱚᱱ ᱢᱟᱨᱡᱤ ᱠᱟᱹᱢᱤᱭᱟ᱾ ᱛᱚ ᱱᱚᱰᱮ ᱱᱚᱣᱟ ᱠᱟᱛᱷᱟ ᱢᱟ ᱦᱩᱭᱮᱱ ᱜᱮ, ᱢᱮᱱᱠᱷᱟᱱ ᱱᱚᱰᱮ ᱵᱚᱱ ᱧᱮᱞᱟ ᱡᱮ ᱟᱹᱰᱤ ᱟᱭᱢᱟ ᱜᱚ-ᱵᱟᱵᱟ ᱵᱟᱝ ᱵᱟᱯᱞᱟ ᱠᱚ ᱢᱮᱱᱟ, ᱢᱮᱱ ᱜᱮᱭᱟ ᱠᱚ ᱡᱮ ᱩᱢᱮᱨ ᱦᱩᱭ ᱠᱟᱛᱮ ᱤᱧ ᱵᱟᱯᱞᱟᱭᱮᱭᱟ, ᱢᱮᱱᱠᱷᱟᱱ ᱢᱚᱡᱽᱵᱩᱨᱤ ᱨᱮ ᱩᱱᱠᱩ ᱠᱚ ᱵᱟᱯᱞᱟᱭᱮᱫ ᱠᱚᱣᱟ᱾ ᱚᱱᱟ ᱫᱚ ᱱᱚᱝᱠᱟ ᱦᱚᱸ ᱦᱩᱭ ᱫᱟᱲᱮᱭᱟᱜᱼᱟ, ᱡᱟᱦᱟᱸᱭ ᱠᱚ ᱜᱚ-ᱵᱟᱵᱟᱣᱟᱜ ᱫᱚ ᱱᱚᱣᱟ ᱦᱚᱸ ᱛᱟᱦᱮᱱ ᱠᱟᱱᱟ ᱡᱮ ᱩᱱᱠᱩ ᱤᱧ ᱨᱮᱱ ᱠᱩᱲᱤ ᱜᱤᱫᱽᱨᱟᱹ ᱵᱮᱥ ᱚᱲᱟᱜ ᱨᱤᱧ ᱵᱟᱯᱞᱟᱭᱮᱭᱟ᱾ ᱪᱮᱫᱟᱜ ᱥᱮ 9, 10 ᱚᱠᱛᱮ ᱥᱮ 7, 8 ᱚᱠᱛᱮ ᱫᱚ ᱠᱩᱲᱤ ᱜᱤᱫᱽᱨᱟᱹ ᱵᱮᱥ ᱠᱚ ᱛᱟᱦᱮᱱ ᱠᱟᱱᱟ, ᱧᱮᱞ ᱨᱮ ᱵᱮᱥ ᱠᱚ ᱛᱟᱦᱮᱱ ᱠᱟᱱᱟ᱾ ᱛᱚ ᱚᱱᱟᱛᱮ ᱩᱱ ᱜᱷᱟᱹᱲᱤᱡ ᱫᱚ ᱯᱮᱲᱟ ᱠᱚ ᱦᱮᱡ ᱜᱚᱫᱚᱜ ᱜᱮᱭᱟ᱾ ᱟᱨ ᱵᱮᱥ ᱧᱚᱜ ᱯᱮᱲᱟ ᱦᱚᱸ ᱚᱱᱠᱟ ᱠᱚ ᱦᱤᱡᱩᱜ ᱜᱮᱭᱟ᱾ ᱟᱫᱚ ᱚᱱᱟ ᱤᱭᱟᱹᱛᱮ ᱩᱱᱠᱩ ᱱᱚᱣᱟ ᱤᱭᱟᱹ ᱛᱮᱦᱚᱸ ᱠᱚ ᱵᱟᱯᱞᱟᱭᱮᱫ ᱠᱚᱣᱟ, ᱪᱮᱫᱟᱜ ᱥᱮ ᱵᱮᱥ ᱯᱮᱲᱟ ᱠᱚ ᱦᱮᱡ ᱟᱠᱟᱱᱟ᱾ ᱟᱨ ᱡᱩᱫᱤ ᱱᱤᱛ ᱯᱮᱲᱟ ᱵᱟᱵᱚᱱ ᱦᱟᱛᱟᱣ ᱠᱚᱣᱟ, ᱛᱚ ᱛᱟᱭᱚᱢ ᱫᱤᱱ ᱯᱟᱞᱮ ᱯᱮᱲᱟ ᱵᱟᱵᱚᱱ ᱧᱟᱢ ᱠᱚᱣᱟ᱾ ᱛᱚ ᱱᱚᱣᱟ ᱛᱮᱦᱚᱸ, ᱢᱮᱱᱠᱷᱟᱱ ᱤᱧᱟᱹᱜ ᱢᱮᱱ ᱫᱚ ᱱᱚᱣᱟ ᱠᱟᱱᱟ, ᱢᱟᱱ ᱞᱤᱭᱮ ᱠᱤ ᱟᱢ ᱟᱢᱨᱮᱱ ᱜᱤᱫᱽᱨᱟᱹ ᱞᱟᱹᱜᱤᱫ ᱪᱟᱹᱠᱨᱤ ᱡᱟᱶᱟᱭ ᱦᱚᱸᱢ ᱧᱟᱢ ᱠᱮᱫᱮᱭᱟ, ᱢᱮᱱᱠᱷᱟᱱ ᱩᱱᱤ ᱪᱟᱹᱠᱨᱤ ᱡᱟᱶᱟᱭ ᱡᱟᱦᱟᱸᱭ ᱵᱤᱮ ᱮᱢᱮ ᱯᱟᱥ ᱠᱟᱛᱮ ᱟᱢᱨᱮᱱ 9 ᱠᱞᱟᱥ ᱥᱮ ᱠᱟᱹᱴᱤᱡ ᱩᱢᱮᱨ ᱨᱮᱱ ᱜᱤᱫᱽᱨᱟᱹ ᱵᱟᱯᱞᱟᱜ ᱞᱟᱹᱜᱤᱫ ᱮ ᱨᱮᱵᱮᱱᱚᱜ ᱠᱟᱱᱟ, ᱢᱮᱱᱠᱷᱟᱱ ᱚᱱᱟᱨᱮ ᱩᱱᱤᱭᱟᱜ ᱦᱩᱫᱤᱥ ᱪᱮᱫ ᱦᱩᱭ ᱫᱟᱲᱮᱭᱟᱜᱼᱟ? ᱪᱮᱫ ᱩᱱᱤᱭᱟᱜ ᱦᱩᱫᱤᱥ ᱱᱚᱣᱟ ᱵᱟᱝ ᱦᱩᱭ ᱫᱟᱲᱮᱭᱟᱜᱼᱟ ᱡᱮ ᱩᱱᱤ ᱫᱚ ᱠᱷᱟᱹᱞᱤ ᱩᱱᱤᱭᱟᱜ ᱦᱚᱲᱢᱚ ᱟᱨ ᱪᱮᱦᱨᱟ ᱧᱮᱞ ᱠᱟᱛᱮ ᱵᱟᱯᱞᱟᱜ ᱠᱟᱱᱟ? ᱪᱮᱫᱟᱜ ᱥᱮ ᱟᱜᱟᱢ ᱫᱤᱱ ᱨᱮ ᱩᱱᱤ ᱫᱚ ᱪᱟᱹᱠᱨᱤ ᱠᱟᱱᱟᱭ, ᱯᱩᱭᱥᱟᱹ ᱜᱮᱭ ᱮᱢ ᱫᱟᱲᱮᱭᱟᱜᱼᱟ, ᱢᱮᱱᱠᱷᱟᱱ ᱜᱤᱫᱽᱨᱟᱹ ᱡᱚᱛᱚᱱ ᱫᱚ ᱩᱱᱤ ᱟᱡ ᱨᱮᱱ ᱵᱟᱹᱦᱩ ᱜᱮ ᱦᱩᱭᱩᱜ ᱛᱟᱭᱟ᱾ ᱟᱨ ᱫᱚᱥᱟᱨ ᱠᱟᱛᱷᱟ ᱱᱚᱣᱟ ᱠᱟᱱᱟ, ᱱᱮᱛᱟᱨ ᱠᱩᱲᱤ ᱜᱤᱫᱽᱨᱟᱹ ᱞᱟᱹᱜᱤᱫ ᱟᱝᱜᱟᱱᱵᱟᱲᱤ, ᱥᱟᱦᱤᱭᱟ, ᱟᱨᱦᱚᱸ ᱟᱹᱰᱤ ᱟᱭᱢᱟ ᱱᱚᱝᱠᱟᱱᱟᱜ ᱴᱟᱠᱟ ᱯᱩᱭᱥᱟᱹ ᱠᱟᱢᱟᱣ ᱞᱟᱹᱜᱤᱫ ᱥᱚᱨᱠᱟᱨ ᱥᱮᱫ ᱠᱷᱚᱡ ᱚᱱᱠᱟᱱᱟᱜ ᱠᱟᱹᱢᱤ ᱛᱩᱫ ᱟᱠᱟᱱᱟ᱾ ᱡᱩᱫᱤ ᱟᱵᱚ ᱨᱮᱱ ᱜᱤᱫᱽᱨᱟᱹ ᱯᱟᱲᱦᱟᱣ ᱠᱟᱛᱮ ᱮ ᱪᱟᱞᱟᱜᱼᱟ ᱡᱟᱶᱟᱭ ᱚᱲᱟᱜ, ᱛᱚ ᱚᱸᱰᱮ ᱚᱱᱟ ᱠᱚ ᱠᱟᱹᱢᱤ ᱨᱮᱦᱚᱸᱭ ᱥᱮᱞᱮᱫ ᱫᱟᱲᱮᱭᱟᱜᱼᱟ ᱥᱮ ᱵᱷᱟᱹᱜᱤ ᱦᱟᱛᱟᱣ ᱫᱟᱲᱮᱭᱟᱜᱼᱟ, ᱚᱱᱟ ᱠᱚ ᱠᱟᱹᱢᱤ ᱦᱚᱸ ᱩᱱᱤᱭᱟᱜ ᱦᱩᱭ ᱫᱟᱲᱮᱭᱟᱜᱼᱟ᱾ ᱢᱮᱱᱠᱷᱟᱱ ᱡᱩᱫᱤ ᱩᱱᱤ ᱯᱟᱲᱦᱟᱣ ᱠᱚᱨᱟᱣ ᱵᱟᱭ ᱛᱟᱦᱮᱱᱟ, ᱛᱚ ᱚᱸᱰᱮ ᱡᱚᱠᱷᱚᱱ ᱚᱱᱟ ᱨᱮᱱᱟᱜ ᱵᱟᱪᱷᱟᱣ ᱦᱩᱭᱩᱜᱼᱟ, ᱩᱱ ᱜᱷᱟᱹᱲᱤᱡ ᱚᱱᱟᱨᱮ ᱛᱟᱭᱚᱢᱚᱜᱼᱟ᱾ ᱟᱨ ᱫᱚᱥᱟᱨ ᱠᱟᱛᱷᱟ ᱱᱚᱣᱟ ᱠᱟᱱᱟ, ᱢᱟᱱ ᱞᱮ ᱠᱤ ᱡᱟᱦᱟᱸᱭ ᱪᱟᱹᱠᱨᱤ ᱡᱟᱶᱟᱭ ᱩᱱᱤ ᱵᱟᱯᱞᱟ ᱤᱫᱤ ᱠᱮᱫᱮᱭᱟ, ᱢᱮᱱᱠᱷᱟᱱ ᱟᱵᱚ ᱵᱚᱱ ᱵᱟᱲᱟᱭ ᱜᱮᱭᱟ ᱱᱚᱣᱟ ᱡᱤᱵᱚᱱ ᱨᱮᱱᱟᱜ ᱠᱳᱱᱳ ᱜᱮᱨᱮᱱᱴᱤ ᱵᱟᱹᱱᱩᱜᱼᱟ, ᱛᱤᱱ ᱜᱷᱟᱹᱲᱤᱡ ᱚᱠᱚᱭᱟᱜ ᱪᱮᱫ ᱦᱩᱭᱩᱜᱼᱟ ᱚᱱᱟ ᱦᱚᱸ ᱵᱟᱵᱚᱱ ᱵᱟᱲᱟᱭᱟ᱾ ᱢᱮᱱᱠᱷᱟᱱ ᱩᱱᱤ ᱡᱩᱫᱤ ᱪᱟᱹᱠᱨᱤ ᱜᱤᱫᱽᱨᱟᱹ, ᱯᱟᱲᱦᱟᱜ ᱜᱤᱫᱽᱨᱟᱹ ᱡᱩᱫᱤ ᱵᱟᱯᱞᱟ ᱤᱫᱤ ᱠᱮᱫᱮᱭᱟᱭ, ᱛᱚ ᱡᱚᱠᱷᱚᱱ ᱩᱱᱤᱭᱟᱜ ᱡᱟᱦᱟᱱᱟᱜ ᱚᱱᱠᱟᱱᱟᱜ ᱦᱩᱭ ᱞᱮᱱᱠᱷᱟᱱ, ᱛᱚ ᱩᱱᱤ ᱵᱚᱫᱚᱞ ᱛᱮ ᱩᱱᱤ ᱯᱟᱲᱦᱟᱜ ᱜᱤᱫᱽᱨᱟᱹᱭ ᱛᱟᱦᱮᱱ ᱠᱷᱟᱱ ᱩᱱᱤ ᱪᱟᱹᱠᱨᱤ ᱦᱚᱸᱭ ᱧᱟᱢ ᱫᱟᱲᱮᱭᱟᱜᱼᱟ᱾ ᱢᱮᱱᱠᱷᱟᱱ ᱡᱩᱫᱤ ᱩᱱᱤ ᱢᱮᱴᱨᱤᱠ ᱜᱮ ᱵᱟᱭ ᱯᱟᱥ ᱠᱟᱜᱼᱟ, ᱛᱚᱵᱮ ᱠᱷᱟᱱ ᱩᱱᱤ ᱫᱚ ᱪᱟᱹᱠᱨᱤ ᱫᱚ ᱵᱟᱠᱚ ᱮᱢᱟᱭᱟ᱾ ᱪᱮᱫᱟᱜ ᱵᱟᱠᱚ ᱮᱢᱟᱭᱟ? ᱪᱮᱫᱟᱜ ᱥᱮ ᱵᱚᱱ ᱵᱟᱲᱟᱭ ᱜᱮᱭᱟ ᱱᱮᱛᱟᱨ ᱫᱚ ᱚᱠᱟᱴᱟᱜ ᱪᱟᱹᱠᱨᱤ ᱨᱮᱜᱮ ᱡᱮ ᱢᱮᱴᱨᱤᱠ ᱠᱷᱚᱱᱟᱜ ᱞᱟᱛᱟᱨ ᱨᱮᱱ ᱫᱚ ᱵᱟᱠᱚ ᱦᱟᱛᱟᱣᱮᱫ ᱠᱚᱣᱟ᱾ ᱟᱫᱚ ᱚᱱᱟ ᱞᱟᱹᱜᱤᱫ ᱟᱵᱚ ᱟᱨᱦᱚᱸ ᱩᱱᱤ ᱜᱤᱫᱽᱨᱟᱹ ᱯᱟᱲᱦᱟᱣ ᱦᱚᱪᱚ ᱚᱸᱰᱮ ᱠᱷᱚᱡ ᱦᱩᱭᱩᱜ ᱛᱟᱵᱚᱱᱟ, ᱟᱨ ᱚᱱᱟ ᱫᱚ ᱚᱥᱚᱢᱵᱷᱚᱵ ᱜᱮᱭᱟ, ᱢᱟᱱᱮ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱟᱹᱰᱤ ᱟᱭᱢᱟ ᱱᱚᱝᱠᱟ ᱧᱮᱞ ᱟᱠᱟᱱᱟ ᱡᱮ ᱵᱟᱯᱞᱟ ᱠᱟᱛᱮ ᱯᱟᱲᱦᱟᱣ ᱵᱟᱠᱚ ᱫᱟᱲᱮ ᱟᱠᱟᱫᱟ᱾ ᱛᱚ ᱱᱚᱣᱟ ᱨᱮᱦᱚᱸ ᱦᱩᱭᱩᱜ ᱠᱟᱱᱟ ᱡᱮ ᱩᱱᱤ ᱟᱡᱨᱮᱱ ᱡᱟᱶᱟᱭ ᱡᱩᱫᱤ ᱰᱮᱛᱷ ᱮᱱᱟ, ᱛᱚ ᱩᱱᱤ ᱪᱟᱹᱠᱨᱤ ᱧᱟᱢᱟ, ᱛᱚ ᱚᱱᱟ ᱞᱟᱹᱜᱤᱫ ᱯᱟᱲᱦᱟᱣ ᱠᱟᱛᱮ ᱛᱟᱦᱮᱱ ᱦᱩᱭᱩᱜ ᱛᱟᱭᱟ᱾ ᱟᱨ ᱚᱱᱟ ᱥᱟᱶᱛᱮ ᱟᱹᱰᱤ ᱟᱭᱢᱟ ᱱᱚᱝᱠᱟᱱᱟᱜ ᱯᱨᱚᱵᱞᱮᱢ ᱢᱮᱱᱟᱜᱼᱟ, ᱡᱟᱦᱟᱸ ᱩᱱᱤ ᱡᱩᱫᱤ ᱯᱟᱲᱦᱟᱣᱮ ᱛᱟᱦᱮᱱᱟ, ᱛᱚᱵᱮ ᱩᱱᱤ ᱧᱮᱞ ᱩᱨᱩᱢ ᱫᱟᱲᱮᱭᱟᱜᱼᱟ, ᱢᱮᱱᱠᱷᱟᱱ ᱵᱟᱭ ᱛᱟᱦᱮᱱᱟ, ᱛᱚ ᱵᱟᱭ ᱧᱮᱞ ᱩᱨᱩᱢ ᱫᱟᱲᱮᱭᱟᱜᱼᱟ᱾ ᱟᱫᱚ ᱚᱱᱟᱛᱮ ᱤᱧ ᱡᱮᱛᱮ ᱠᱚᱴᱷᱮᱱ ᱤᱧ ᱟᱨᱫᱟᱥᱚᱜᱼᱟ ᱡᱮ ᱟᱵᱚ ᱠᱚᱢ ᱩᱢᱮᱨ ᱨᱮ ᱠᱩᱲᱤ ᱜᱤᱫᱽᱨᱟᱹ ᱫᱚ ᱵᱟᱵᱚᱱ ᱵᱟᱯᱞᱟ ᱠᱚᱢᱟ, ᱪᱮᱫᱟᱜ ᱥᱮ ᱠᱩᱲᱤ ᱜᱤᱫᱽᱨᱟᱹ ᱦᱚᱸ ᱟᱵᱚ ᱵᱚᱱ ᱦᱩᱫᱤᱥ ᱛᱟᱦᱮᱱᱟ, ᱠᱩᱲᱤ ᱜᱤᱫᱽᱨᱟᱹ ᱫᱚ ᱮᱴᱟᱜ ᱦᱚᱲᱟᱜ ᱪᱩᱞᱦᱟᱹ ᱜᱮᱛᱚᱭ ᱚᱝᱟ, ᱱᱩᱭ ᱫᱚ ᱪᱮᱫ ᱮ ᱪᱤᱠᱟᱹᱭᱟ? ᱢᱮᱱᱠᱷᱟᱱ ᱵᱚᱱ ᱧᱮᱞ ᱠᱟᱜ ᱠᱚᱣᱟ ᱢᱚᱢᱚᱛᱟ ᱵᱟᱱᱟᱨᱡᱤ, ᱢᱟᱭᱟᱵᱚᱛᱤ, ᱥᱤᱛᱟ ᱥᱚᱨᱮᱱ ᱟᱨ ᱜᱤᱛᱟᱥᱨᱤ ᱩᱨᱟᱣ, ᱚᱱᱠᱟᱜᱮ ᱤᱱᱫᱤᱨᱟ ᱜᱟᱱᱫᱷᱤ ᱡᱟᱦᱟᱸᱭ ᱛᱟᱦᱮᱸ ᱠᱟᱱᱟ, ᱛᱚ ᱥᱮᱠᱷ ᱦᱟᱥᱤᱱᱟ, ᱱᱚᱝᱠᱟ ᱜᱮ ᱟᱹᱰᱤ ᱟᱭᱢᱟ ᱠᱩᱲᱤ ᱜᱤᱫᱽᱨᱟᱹ ᱯᱟᱲᱦᱟᱣ ᱠᱟᱛᱮ ᱠᱚᱲᱟ ᱠᱷᱚᱱ ᱦᱚᱸ ᱵᱮᱥ ᱠᱚ ᱠᱟᱹᱢᱤ ᱫᱟᱲᱮᱭᱟᱜᱼᱟ᱾ ᱛᱚ ᱠᱩᱲᱤ ᱜᱤᱫᱽᱨᱟᱹ ᱦᱚᱸ ᱡᱩᱫᱤ ᱵᱚᱱ ᱯᱟᱲᱦᱟᱣ ᱦᱚᱪᱚ ᱫᱟᱲᱮᱭᱟᱠᱚ ᱠᱷᱟᱱ, ᱯᱟᱲᱦᱟᱣ ᱦᱚᱪᱚ ᱞᱮᱠᱚ ᱠᱷᱟᱱ, ᱩᱱᱠᱩ ᱦᱚᱸ ᱪᱟᱹᱠᱨᱤ ᱠᱚ ᱧᱟᱢ ᱫᱟᱲᱮᱭᱟᱜᱼᱟ᱾ ᱟᱨ ᱩᱱᱠᱩ ᱪᱟᱹᱠᱨᱤ ᱧᱟᱢ ᱠᱟᱛᱮ ᱦᱚᱸ ᱟᱵᱚᱣᱟᱜ ᱡᱟᱦᱟᱸ ᱡᱤᱵᱚᱱ ᱨᱮᱱᱟᱜ ᱦᱚᱨ ᱰᱟᱦᱟᱨ ᱥᱮ ᱦᱟᱲᱟᱢ ᱥᱚᱢᱚᱭ ᱟᱵᱚ ᱡᱚᱛᱚᱱ, ᱚᱱᱟ ᱠᱚ ᱯᱩᱨᱟᱹᱣ ᱫᱟᱲᱮᱭᱟᱜ ᱛᱟᱵᱚᱱᱟ, ᱟᱵᱚᱣᱟᱜ ᱠᱩᱠᱢᱩ ᱠᱚ ᱯᱩᱨᱟᱹᱣ ᱫᱟᱲᱮᱭᱟᱜᱼᱟ᱾ ᱛᱚ ᱠᱩᱲᱤ ᱜᱤᱫᱽᱨᱟᱹ ᱫᱚ ᱠᱚᱢ ᱵᱟᱵᱚᱱ ᱵᱷᱟᱹᱵᱤ ᱠᱚᱢᱟ ᱟᱨ ᱩᱱᱠᱩ ᱞᱟᱹᱜᱤᱫ ᱵᱟᱹᱲᱤᱡ ᱵᱟᱵᱚᱱ ᱩᱭᱦᱟᱹᱨ ᱢᱟ᱾ ᱱᱚᱣᱟ ᱫᱚ ᱵᱟᱵᱚᱱ ᱵᱷᱟᱹᱜᱤ ᱢᱟ ᱡᱮ ᱠᱩᱲᱤ ᱜᱤᱫᱽᱨᱟᱹ ᱫᱚ ᱡᱟᱱᱟᱢ ᱠᱮᱫᱮᱭᱟᱹᱧ ᱛᱚ ᱱᱩᱭ ᱫᱚ ᱡᱟᱶᱟᱭᱮ ᱞᱟᱹᱜᱤᱫ ᱜᱮ᱾ ᱱᱚᱣᱟ ᱵᱚᱱ ᱩᱭᱦᱟᱹᱨ ᱢᱟ ᱡᱮ ᱠᱩᱲᱤ ᱜᱤᱫᱽᱨᱟᱹ ᱯᱟᱲᱦᱟᱣ ᱠᱟᱛᱮ ᱱᱩᱭ ᱪᱟᱹᱠᱨᱤ ᱦᱚᱸᱭ ᱦᱟᱢᱮᱴ ᱫᱟᱲᱮᱭᱟᱜᱼᱟ, ᱱᱩᱭ SP, DC ᱦᱚᱸᱭ ᱵᱮᱱᱟᱣ ᱫᱟᱲᱮᱭᱟᱜᱼᱟ᱾ ᱟᱨ ᱡᱤᱞᱟᱹ ᱨᱟᱡᱽ ᱨᱮᱱᱟᱜ ᱡᱟᱦᱟᱸ ᱡᱤᱢᱢᱮᱣᱟᱨᱤ ᱦᱚᱸᱭ ᱥᱟᱢᱵᱲᱟᱣ ᱫᱟᱲᱮᱭᱟᱜᱼᱟ᱾ ᱪᱮᱫᱟᱜ ᱥᱮ ᱟᱹᱰᱤ ᱟᱭᱢᱟ ᱵᱚᱱ ᱧᱮᱞ ᱟᱠᱟᱫ ᱠᱚᱣᱟ, ᱠᱩᱲᱤ SP ᱢᱮᱱᱟᱜ ᱠᱚᱣᱟ, ᱠᱩᱲᱤ DC ᱢᱮᱱᱟᱜ ᱠᱚᱣᱟ, ᱠᱩᱲᱤ ᱵᱤᱫᱷᱟᱭᱚᱠ ᱢᱮᱱᱟᱜ ᱠᱚᱣᱟ, ᱠᱩᱲᱤ ᱥᱟᱝᱥᱚᱫ ᱢᱮᱱᱟᱜ ᱠᱚᱣᱟ᱾ ᱢᱮᱱᱠᱷᱟᱱ ᱩᱱᱠᱩ ᱪᱤᱠᱟ ᱠᱟᱛᱮ ᱠᱚ ᱵᱮᱱᱟᱣ ᱟᱠᱟᱱᱟ? ᱪᱮᱫᱟᱜ ᱥᱮ ᱩᱱᱠᱩ ᱠᱚ ᱯᱟᱲᱦᱟᱣ ᱟᱠᱟᱱᱟ᱾ ᱟᱨ ᱚᱱᱟ ᱡᱟᱭᱜᱟ ᱨᱮᱵᱚᱱ ᱧᱮᱞ ᱫᱟᱲᱮᱭᱟᱜᱼᱟ ᱱᱚᱝᱠᱟ ᱦᱚᱸ ᱡᱮ ᱠᱚᱲᱟ ᱜᱤᱫᱽᱨᱟᱹ ᱦᱩᱭ ᱞᱮ ᱩᱱᱤ ᱪᱮᱫ ᱦᱚᱸ ᱵᱟᱭ ᱪᱤᱠᱟᱹ ᱫᱟᱲᱮᱭᱟᱜᱼᱟ, ᱪᱤᱠᱟᱹᱭᱟ᱾ ᱩᱱᱤ ᱜᱚ-ᱵᱟᱵᱟ ᱨᱮᱱ ᱥᱟᱫᱮᱨ ᱵᱮᱴᱟᱭ ᱛᱟᱦᱮᱸ ᱠᱟᱱᱟ, ᱩᱱᱤ ᱯᱟᱲᱦᱟᱣ ᱦᱚᱪᱚ ᱠᱤᱱ ᱢᱮᱱ ᱞᱮᱜᱼᱟ, ᱢᱮᱱᱠᱷᱟᱱ ᱩᱱᱤ ᱠᱚᱲᱟ ᱵᱟᱭ ᱯᱟᱲᱦᱟᱣ ᱞᱮᱱᱟ, ᱥᱮ ᱯᱟᱲᱦᱟᱣ ᱠᱟᱛᱮ ᱦᱚᱸ ᱩᱱᱤ ᱟᱡᱨᱮᱱ ᱜᱚ-ᱵᱟᱵᱟ ᱵᱟᱭ ᱡᱚᱛᱚᱱᱮᱫ ᱠᱤᱱᱟ᱾ ᱟᱨ ᱵᱟᱝ ᱫᱚ ᱪᱟᱹᱠᱨᱤ ᱧᱟᱢ ᱞᱮᱜᱼᱟ, ᱟᱨ ᱵᱟᱝ ᱫᱚ ᱚᱱᱠᱟ MP, MLA ᱥᱮ ᱢᱩᱠᱷᱤᱭᱟᱹ ᱛᱮᱢᱟᱱ ᱡᱟᱦᱟᱱᱤᱡ ᱮ ᱦᱩᱭ ᱞᱮᱱᱟ᱾ ᱛᱚ ᱚᱱᱟ ᱤᱭᱟᱹᱛᱮ ᱤᱧ ᱥᱟᱱᱟᱢ ᱠᱚᱴᱷᱮᱱ ᱤᱧ ᱟᱨᱫᱟᱥᱚᱜᱼᱟ ᱡᱮ ᱡᱩᱫᱤ ᱦᱩᱭ ᱫᱟᱲᱮᱭᱟᱜᱼᱟ ᱛᱚ ᱟᱵᱚᱨᱮᱱ ᱜᱤᱫᱽᱨᱟᱹ 18 ᱵᱚᱪᱷᱚᱨ ᱵᱟᱫᱽ ᱜᱮᱵᱚᱱ ᱵᱟᱯᱞᱟ ᱠᱚᱢᱟ, ᱥᱮ ᱢᱮᱴᱨᱤᱠ ᱯᱟᱥ ᱦᱚᱪᱚ ᱠᱟᱛᱮ ᱜᱮ ᱵᱚᱱ ᱵᱟᱯᱞᱟ ᱠᱚᱢᱟ, ᱠᱚᱢ ᱥᱮ ᱠᱚᱢ ᱢᱮᱴᱨᱤᱠ᱾ ᱚᱱᱟ ᱛᱟᱭᱚᱢ ᱡᱩᱫᱤ ᱤᱱᱴᱟᱨ ᱥᱮᱫ ᱯᱟᱲᱦᱟᱣ ᱦᱩᱭᱮᱱ ᱠᱷᱟᱡ ᱱᱟᱯᱟᱭ ᱜᱮᱭᱟ, BA ᱥᱮᱫ ᱯᱟᱲᱦᱟᱣ ᱦᱩᱭ ᱞᱮᱱ ᱠᱷᱟᱡ ᱢᱟ ᱟᱨ ᱱᱟᱯᱟᱭ᱾ ᱟᱨ ᱠᱚᱲᱟ ᱠᱚᱴᱷᱮᱱ ᱦᱚᱸ ᱱᱚᱣᱟᱧ ᱟᱨᱫᱟᱥᱚᱜᱼᱟ ᱡᱮ ᱟᱵᱚ ᱱᱚᱣᱟ ᱫᱚ ᱵᱟᱵᱚᱱ ᱢᱮᱱ ᱢᱟ, ᱤᱧ ᱫᱚ ᱡᱮ ᱠᱚᱢ ᱩᱢᱮᱨ ᱨᱮᱱ ᱠᱩᱲᱤᱧ ᱵᱟᱯᱞᱟᱭᱮᱭᱟ᱾ ᱠᱚᱢ ᱩᱢᱮᱨ ᱨᱮᱱ ᱠᱩᱲᱤ ᱵᱟᱯᱞᱟ ᱠᱟᱛᱮ ᱟᱢᱟᱜ ᱡᱤᱱᱫᱮᱜᱤ ᱨᱮ ᱟᱯᱷᱚᱛ ᱜᱮ ᱡᱟᱱᱟᱢᱚᱜᱼᱟ᱾ ᱟᱨ ᱫᱚᱥᱟᱨ ᱠᱟᱛᱷᱟ ᱱᱚᱣᱟ ᱠᱟᱱᱟ ᱡᱮ ᱡᱩᱫᱤ ᱟᱵᱚ ᱚᱞ ᱯᱟᱲᱦᱟᱣ ᱠᱩᱲᱤ ᱜᱤᱫᱽᱨᱟᱹ, ᱚᱞ ᱯᱟᱲᱦᱟᱣ ᱠᱚᱲᱟ ᱵᱟᱵᱚᱱ ᱵᱟᱯᱞᱟ ᱠᱚᱣᱟ, ᱛᱟᱦᱚᱞᱮ ᱱᱚᱣᱟ ᱵᱚᱱ ᱞᱟᱹᱭᱟ ᱡᱮ ᱱᱩᱭ ᱫᱚᱭ ᱢᱟᱨᱮᱭᱮᱱᱟ ᱥᱮ ᱱᱩᱭ ᱫᱚᱭ ᱟᱫᱷᱮᱲᱮᱱᱟ, ᱛᱟᱦᱚᱞᱮ ᱠᱚᱢ ᱩᱢᱮᱨ ᱚᱠᱚᱭ ᱵᱟᱵᱟ ᱟᱡ ᱨᱮᱱ ᱠᱩᱲᱤ ᱜᱤᱫᱽᱨᱟᱹ ᱪᱟᱜ ᱮ ᱯᱟᱲᱦᱟᱣ ᱦᱚᱪᱚᱭᱮᱭᱟ? ᱪᱮᱫᱟᱜ ᱥᱮ ᱩᱱᱤ ᱢᱟ ᱢᱮᱴᱨᱤᱠ ᱤᱱᱴᱟᱨ ᱮ ᱯᱟᱥᱮᱫ ᱛᱟᱭ ᱠᱷᱟᱡ ᱢᱟ ᱩᱱᱤ ᱢᱟ ᱟᱫᱷᱮᱲᱚᱜ ᱠᱟᱱ᱾ ᱛᱚ ᱚᱱᱟ ᱤᱭᱟᱹᱛᱮ ᱟᱵᱚ ᱦᱚᱸ ᱠᱚᱲᱟ ᱠᱚᱦᱚᱸ ᱥᱳᱪ ᱵᱚᱫᱚᱞ ᱦᱩᱭᱩᱜ ᱛᱟᱵᱚᱱᱟ, ᱡᱮ ᱟᱵᱚ ᱡᱮ ᱤᱱᱴᱟᱨ ᱵᱤᱭᱮ ᱨᱮᱱ ᱠᱩᱲᱤ ᱦᱚᱸ ᱵᱟᱯᱞᱟ ᱦᱩᱭᱩᱜ ᱛᱟᱵᱚᱱᱟ, ᱪᱟᱦᱮ ᱩᱱᱤᱭᱟᱜ ᱨᱩᱯ ᱟᱫᱷᱮᱲ ᱟᱠᱟᱱ ᱥᱮ ᱡᱟᱦᱟᱸ ᱞᱮᱠᱟᱱ᱾ ᱪᱮᱫᱟᱜ ᱥᱮ ᱩᱱᱟᱹᱜ ᱫᱚ ᱦᱟᱸᱜ ᱵᱟᱝ ᱩᱱᱤ ᱦᱟᱸᱜ ᱪᱮᱦᱨᱟ ᱥᱮ ᱦᱚᱲᱢᱚ ᱠᱚ ᱦᱟᱸᱜ ᱵᱟᱹᱲᱤᱡ ᱜᱚᱫᱚᱜ ᱠᱟᱱ ᱛᱟᱭᱟ᱾ ᱚᱱᱟ ᱱᱚᱣᱟ ᱵᱚᱱ ᱴᱷᱤᱠᱟᱹᱭ ᱢᱟ ᱡᱮ ᱩᱱᱤᱭᱟᱜ ᱦᱚᱲᱢᱚ ᱫᱚ ᱵᱮᱥ ᱟᱠᱟᱱᱟ, ᱠᱮᱴᱮᱡ ᱟᱠᱟᱱᱟ, ᱪᱚ ᱩᱱᱤ ᱫᱚ ᱟᱜᱟᱢ ᱫᱤᱱ ᱨᱮ ᱫᱤᱠᱠᱟᱛ ᱵᱟᱝ ᱦᱩᱭ ᱫᱟᱲᱮᱭᱟᱜ ᱛᱟᱭᱟ᱾ ᱢᱮᱱᱠᱷᱟᱱ ᱠᱚᱢ ᱩᱢᱮᱨ ᱨᱮᱱ ᱵᱚᱱ ᱵᱟᱯᱞᱟ ᱠᱚᱣᱟ, ᱛᱚ ᱩᱱᱤᱭᱟᱜ ᱟᱜᱟᱢ ᱫᱤᱱ ᱨᱮ ᱫᱤᱠᱠᱟᱛ ᱦᱩᱭ ᱫᱟᱲᱮᱭᱟᱜᱼᱟ᱾ ᱛᱚ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱜᱟᱞᱢᱟᱨᱟᱣ ᱫᱚᱵᱚᱱ ᱢᱩᱪᱟᱹᱫ ᱮᱫᱟ᱾ ᱡᱩᱫᱤ ᱱᱚᱣᱟ ᱵᱮᱥ ᱯᱮ ᱵᱩᱡᱷᱟᱹᱣ ᱠᱮᱜᱼᱟ, ᱛᱚ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱱᱚᱝᱠᱟ ᱜᱮ ᱤᱧ ᱥᱟᱯᱳᱨᱴ ᱤᱢᱟᱹᱧ ᱛᱟᱵᱚᱱ ᱯᱮ, ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱡᱚᱦᱟᱨ᱾